ᱪᱤᱠᱟᱹᱛᱮ ᱱᱚᱢᱵᱚᱨ ᱵᱟᱲᱟᱭ ᱠᱮᱫ? ᱱᱚᱢᱵᱚᱨ ᱫᱚ ᱵᱟᱲᱟᱭ ᱟᱠᱟᱫ ᱥᱮ ᱵᱟᱝᱟ, ᱤᱧ ᱫᱚ ᱵᱟᱹᱧ ᱵᱟᱲᱟᱭ ᱜᱚᱫ ᱠᱟᱜᱼᱟ᱾ ᱡᱟᱦᱟᱸ ᱯᱷᱳᱱ ᱦᱮᱡ ᱞᱮᱱ ᱛᱟᱠᱚ ᱚᱱᱛᱮ ᱠᱷᱚᱱ, ᱟᱫᱚᱧ ᱯᱷᱳᱱ ᱠᱮᱫᱼᱟ᱾ ᱟᱫᱚ ᱵᱟᱢ ᱵᱟᱲᱟᱭ ᱠᱷᱟᱱ ᱚᱠᱟ ᱵᱟᱢ ᱵᱟᱲᱟᱭᱟ? ᱵᱟᱝᱟ, ᱱᱩᱭ ᱠᱩᱲᱤ ᱢᱤᱫ ᱡᱚᱠᱷᱟ ᱦᱚᱞᱟ ᱢᱟᱦᱫᱮᱨ ᱠᱚ ᱟᱨ ᱢᱤᱫᱴᱟᱝ ᱠᱚᱲᱟ ᱥᱟᱞᱟᱜ ᱱᱩᱭ ᱥᱟᱹᱜᱟᱹᱭ ᱛᱟᱦᱮᱸ ᱛᱟᱭᱟ᱾ ᱫᱟᱞ ᱜᱚᱡ ᱞᱚᱲᱟ ᱢᱮᱭᱟ ᱠᱚᱲᱟ, ᱱᱤᱛᱚᱜ ᱫᱚ ᱟᱫᱚ ᱨᱟᱹᱜᱤ ᱪᱟᱵᱟᱭᱮᱱᱟ ᱞᱮ᱾ ᱱᱩᱭ ᱫᱚ ᱟᱞᱮ ᱠᱤᱢᱤᱱ ᱠᱷᱟᱱ ᱛᱟᱦᱮᱱ ᱧᱚᱜ᱾ ᱪᱟᱞᱟᱣᱮᱱ ᱤᱝᱨᱮᱡᱤ ᱢᱟᱹᱦᱤᱛ 16 ᱡᱟᱱᱩᱣᱟᱨᱤ 2024 ᱢᱚᱝᱜᱚᱞᱵᱟᱨ ᱦᱤᱞᱳᱜ ᱥᱤᱸᱜᱟᱹᱲ 8 ᱵᱟᱡᱮ ᱚᱠᱛᱮ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱥᱩᱲᱤᱭᱟᱹᱯᱚᱫᱟ ᱵᱚᱱᱚᱛ ᱨᱮᱱᱟᱝ ᱵᱚᱲᱚᱯᱷᱮᱨᱟ ᱟᱹᱛᱩ ᱨᱤᱱᱤᱡ ᱠᱩᱲᱤ ᱜᱤᱫᱽᱨᱟᱹ ᱱᱟᱣᱟᱰᱤ ᱟᱹᱛᱩ ᱨᱮ ᱴᱷᱟᱶ ᱟᱠᱟᱱ ᱡᱟᱶᱟᱭ ᱪᱮᱛᱟᱱ ᱠᱷᱚᱱ ᱩᱠᱩ ᱦᱩᱯᱩᱡ ᱫᱩᱞᱟᱹᱲ ᱥᱟᱹᱜᱟᱹᱭ ᱵᱤᱸᱫᱤ ᱜᱟᱱᱟ ᱞᱮᱠᱟᱭ ᱜᱟᱜ ᱞᱮᱫᱼᱟ ᱠᱟᱹᱲᱤᱢᱩᱞᱤ ᱟᱹᱛᱩ ᱨᱤᱱᱤᱡ ᱢᱤᱫ ᱡᱤᱛᱨᱟᱹᱭ ᱧᱩᱛᱩᱢᱟᱱᱤᱡ ᱠᱚᱲᱟ ᱜᱤᱫᱟᱹᱨ ᱥᱟᱞᱟᱜ᱾ ᱠᱚᱲᱟᱦᱟᱜ ᱟᱹᱛᱩ ᱧᱩᱛᱩᱢ ᱫᱚ ᱠᱟᱹᱲᱤᱢᱩᱦᱞᱤ, ᱛᱷᱟᱱᱟ ᱥᱩᱲᱤᱭᱟᱹᱯᱚᱫᱟ, ᱵᱞᱚᱠ ᱥᱩᱲᱤᱭᱟᱹᱯᱚᱫᱟ, ᱢᱚᱭᱩᱨᱵᱷᱚᱸᱡᱽ, ᱳᱰᱤᱥᱟ᱾ ᱥᱟᱠᱨᱟᱛ ᱯᱟᱨᱟᱵᱽ ᱨᱮᱱᱟᱝ ᱛᱟᱠ ᱧᱮᱞᱛᱮ ᱛᱟᱠᱚᱭ ᱞᱮᱫᱟᱭ 100 ᱯᱷᱩᱴ ᱰᱷᱚᱰᱟ ᱨᱮ ᱧᱩᱨ ᱟᱠᱟᱱᱟᱭ᱾ ᱦᱟᱴᱟᱜ ᱛᱮ ᱦᱟᱹᱛᱤ ᱫᱚ ᱚᱦᱚᱜᱮ ᱫᱟᱯᱟᱞᱚᱜᱼᱟᱭ, ᱱᱚᱣᱟ ᱵᱷᱮᱱᱛᱟ ᱠᱟᱛᱷᱟ ᱞᱮᱠᱟᱛᱮ ᱢᱮᱱᱟᱜ ᱨᱮᱦᱚᱸ ᱥᱟᱹᱨᱤ᱾ ᱩᱠᱩ ᱠᱟᱛᱷᱟ ᱫᱚ ᱛᱮᱦᱮᱧ ᱵᱟᱝ ᱜᱟᱯᱟ ᱢᱤᱫ ᱫᱤᱱ ᱥᱚᱫᱚᱨᱚᱜ ᱜᱮᱭᱟ᱾ ᱦᱚᱸ ᱧᱮᱧᱮᱞᱤᱭᱟᱹ ᱯᱮᱲᱟ ᱦᱚᱲ ᱠᱚ, ᱱᱚᱣᱟ ᱠᱟᱛᱷᱟ ᱤᱧ ᱫᱚ ᱵᱟᱹᱧ ᱢᱮᱱᱮᱜᱼᱟ᱾ ᱱᱚᱣᱟ ᱠᱟᱛᱷᱟ ᱚᱱᱟ ᱟᱹᱛᱩ ᱨᱤᱱ ᱢᱟᱹᱡᱷᱤ ᱢᱟᱯᱟᱧᱡᱤ ᱫᱤᱥᱚᱢ ᱠᱚᱲᱟ, ᱟᱯᱮ ᱚᱲᱟᱜ ᱫᱚ ᱚᱠᱟᱨᱮ? ᱪᱤᱠᱟᱹ ᱛᱮᱵᱤᱱ ᱪᱤᱱᱦᱟᱹᱯ ᱮᱱᱟ? ᱯᱷᱳᱱ ᱛᱮ᱾ ᱪᱤᱠᱟᱹᱛᱮᱢ, ᱚᱠᱚᱭ ᱯᱷᱳᱱᱟᱫ ᱢᱮᱭᱟ ᱢᱟᱲᱟᱝ? ᱦᱮᱸ? ᱚᱠᱚᱭ ᱯᱷᱳᱱᱟᱫ ᱢᱮᱭᱟ ᱢᱟᱲᱟᱝ? ᱯᱷᱳᱱ ᱫᱚ ᱟᱡ ᱯᱷᱳᱱᱮ ᱯᱷᱳᱱ ᱞᱮᱫ ᱛᱟᱦᱮᱸᱫ᱾ ᱱᱩᱭ ᱱᱚᱢᱵᱚᱨ ᱪᱤᱠᱟᱹᱛᱮ ᱵᱟᱲᱟᱭ ᱠᱮᱜᱼᱟᱭ? ᱟᱢᱟᱜ ᱱᱚᱢᱵᱚᱨ ᱫᱚ ᱨᱚᱝ ᱱᱚᱢᱵᱚᱨ ᱛᱮᱞᱤᱧ ᱨᱚᱯᱚᱲ ᱠᱟᱱ ᱛᱟᱦᱮᱸᱫ᱾ ᱟᱢ ᱱᱚᱢᱵᱚᱨ ᱪᱤᱠᱟᱹᱛᱮᱢ ᱵᱟᱲᱟᱭ ᱠᱮᱜᱼᱟ? ᱩᱱᱤ ᱫᱚ ᱚᱱᱟᱛᱮ ᱵᱟᱲᱟᱭ ᱠᱮᱜᱼᱟᱭ, ᱵᱩᱡᱷᱟᱹᱣ᱾ ᱱᱚᱢᱵᱚᱨ ᱪᱤᱠᱟᱹᱛᱮᱢ ᱵᱟᱲᱟᱭ ᱠᱮᱜᱼᱟ? ᱦᱟᱯᱮᱭᱟ, ᱮᱱᱟᱱ ᱫᱚ ᱵᱟᱢ ᱫᱟᱞ ᱞᱮᱫᱮᱭᱟ, ᱱᱤᱛᱮᱢ ᱫᱟᱞᱮᱭᱟ᱾ ᱱᱚᱢᱵᱚᱨ ᱪᱤᱠᱟᱹᱛᱮᱢ ᱵᱟᱲᱟᱭ ᱠᱮᱜᱼᱟ? ᱪᱤᱠᱟᱹᱛᱮ ᱱᱚᱢᱵᱚᱨ ᱵᱟᱲᱟᱭ ᱠᱮᱜᱼᱟ? ᱱᱚᱢᱵᱚᱨ ᱫᱚ ᱵᱟᱲᱟᱭ ᱟᱠᱟᱫ ᱥᱮ ᱵᱟᱝᱟ, ᱤᱧ ᱫᱚ ᱵᱟᱹᱧ ᱵᱟᱲᱟᱭ ᱜᱚᱫ ᱠᱟᱜᱼᱟ᱾ ᱡᱟᱦᱟᱸ ᱯᱷᱳᱱ ᱦᱮᱡ ᱞᱮᱱ ᱛᱟᱠᱚ ᱚᱱᱛᱮ ᱠᱷᱚᱱ, ᱟᱫᱚᱧ ᱯᱷᱳᱱ ᱠᱮᱫᱼᱟ᱾ ᱟᱫᱚ ᱵᱟᱢ ᱵᱟᱲᱟᱭ ᱠᱷᱟᱱ ᱚᱠᱟ ᱵᱟᱢ ᱵᱟᱲᱟᱭᱟ? ᱪᱮᱫ ᱮᱢ ᱞᱟᱹᱭᱮᱜᱼᱟ? ᱵᱟᱢ ᱵᱟᱲᱟᱭᱟ? ᱥᱟᱹᱨᱤ, ᱨᱚᱝ ᱱᱚᱢᱵᱚᱨ᱾ ᱴᱨᱟᱭᱟᱞ ᱟᱵᱚᱱ ᱯᱷᱟᱥ ᱚᱠᱚᱭᱟᱜ? ᱛᱤᱱᱟᱹᱜ ᱫᱤᱱ ᱠᱷᱚᱱ ᱵᱤᱱ ᱨᱚᱯᱚᱲ ᱠᱟᱱᱟ? ᱚ, ᱢᱤᱫ ᱪᱟᱸᱫᱚ ᱛᱟᱨᱟ ᱜᱟᱱ ᱦᱩᱭᱩᱜᱼᱟ᱾ ᱦᱮᱸ? ᱢᱤᱫ ᱪᱟᱸᱫᱚ ᱛᱟᱨᱟ ᱜᱟᱱ᱾ ᱢᱤᱫ ᱪᱟᱸᱫᱚ ᱛᱟᱨᱟ᱾ ᱢᱤᱫ ᱪᱟᱸᱫᱚ ᱛᱟᱨᱟ᱾ ᱛᱤᱱᱟᱹᱜ ᱛᱷᱚᱨ ᱵᱤᱱ ᱧᱟᱯᱟᱢ ᱟᱠᱟᱱᱟ? ᱯᱷᱟᱥᱴ ᱴᱟᱭᱤᱢ ᱱᱚᱣᱟ᱾ First time. ᱱᱩᱭ ᱠᱩᱲᱤᱢ ᱪᱤᱱᱦᱟᱹᱣ ᱠᱟᱫᱮ ᱛᱟᱦᱮᱸ ᱥᱮ ᱵᱟᱝ? ᱵᱟᱢ ᱪᱤᱱᱦᱟᱹᱣ ᱠᱟᱫᱮ? ᱯᱷᱟᱥᱴ ᱱᱚᱣᱟ ᱧᱟᱯᱟᱢ ᱛᱟᱵᱤᱱ, ᱦᱮᱸ? ᱯᱷᱟᱥᱴ ᱱᱚᱣᱟ ᱧᱟᱯᱟᱢ ᱛᱟᱵᱤᱱ᱾ ᱛᱤᱱᱟᱹᱜ ᱦᱚᱲ ᱯᱮ ᱦᱮᱡ ᱮᱱᱟ? ᱯᱮ ᱯᱮ ᱦᱚᱲ ᱞᱮ᱾ ᱯᱮ ᱦᱚᱲ ᱯᱮ ᱦᱮᱡ ᱮᱱᱟ᱾ ᱧᱩᱛᱩᱢ ᱛᱟᱯᱮ ᱪᱮᱫ? ᱧᱩᱛᱩᱢ, ᱤᱧᱟᱹᱜ ᱧᱩᱛᱩᱢ ᱫᱚ ᱦᱩᱭᱩᱜ ᱠᱟᱱᱟ ᱚᱡᱤᱛ ᱨᱟᱭ, ᱟᱨ ᱢᱤᱫ ᱦᱚᱲᱟᱜ ᱫᱚ ᱫᱤᱱᱚᱵᱚᱱᱫᱷᱩ, ᱟᱨ ᱢᱤᱫ ᱦᱚᱲᱟᱜ ᱫᱚ ᱫᱷᱚᱱᱚ᱾ ᱟᱢ ᱵᱟᱵᱟᱣᱟᱜ ᱧᱩᱛᱩᱢ ᱪᱮᱫ? ᱯᱩᱞᱤᱱ᱾ ᱜᱚᱲᱚᱢ ᱦᱟᱲᱟᱢᱟᱜ ᱧᱩᱛᱩᱢ ᱪᱮᱫ? ᱦᱮᱸ? ᱜᱚᱲᱚᱢ ᱦᱟᱲᱟᱢᱟᱜ ᱧᱩᱛᱩᱢ? ᱤᱧ ᱜᱚᱲᱚᱢ ᱦᱟᱲᱟᱢᱟᱜ? ᱦᱳᱭ᱾ ᱵᱷᱟᱹᱨᱤ ᱢᱩᱨᱢᱩ᱾ ᱵᱷᱟᱹᱨᱤ ᱢᱩᱨᱢᱩ᱾ ᱯᱳᱥᱴ ᱛᱟᱯᱮ ᱫᱚ ᱚᱠᱟᱨᱮ? ᱯᱳᱥᱴ ᱛᱟᱯᱮ ᱠᱟᱲᱤᱢᱚᱞᱞᱤ᱾ ᱠᱟᱲᱤᱢᱚᱞᱞᱤ᱾ ᱛᱷᱟᱱᱟ? ᱪᱩᱲᱤᱭᱟᱹᱯᱟᱫᱟ᱾ ᱵᱞᱚᱠ? ᱵᱞᱚᱠ ᱛᱟᱯᱮ ᱚᱠᱟᱨᱮ? ᱵᱞᱚᱠ ᱛᱟᱯᱮ ᱚᱠᱟᱨᱮ? ᱥᱩᱲᱤᱭᱟᱹᱯᱟᱫᱟ ᱜᱮ᱾ ᱥᱩᱲᱤᱭᱟᱹᱯᱟᱫᱟ᱾ ᱪᱮᱫᱟᱜ ᱠᱚ ᱪᱟᱞᱟᱜᱼᱟ? ᱦᱚᱦᱚ ᱟᱠᱟᱫ ᱠᱚᱣᱟ ᱠᱚ, ᱵᱟᱠᱚ ᱪᱟᱞᱟᱜᱼᱟ᱾ ᱟᱹᱰᱤ ᱵᱤᱞᱤ ᱪᱚᱠᱟ ᱞᱮᱠᱟ᱾ ᱛᱚᱞ ᱫᱚ ᱛᱚᱞ ᱜᱮ, ᱛᱚᱞ ᱠᱤᱱ ᱯᱮᱭᱟ᱾ ᱮᱱᱟᱝ ᱫᱚᱵᱤᱱ ᱯᱷᱳᱱ ᱯᱷᱟᱱ ᱛᱮᱵᱤᱱ ᱨᱚᱯᱚᱲ ᱠᱟᱱᱛᱮ, ᱟᱢ ᱫᱚ ᱦᱟᱱᱛᱮ ᱨᱮᱢ ᱛᱤᱸᱜᱩ ᱠᱟᱱᱟ ᱵᱟᱝ? ᱵᱟᱲᱟᱭ ᱵᱤᱱ ᱥᱮ ᱵᱟᱝᱟ, ᱱᱩᱭ ᱠᱩᱲᱤ ᱢᱤᱫ ᱡᱚᱠᱷᱟ ᱦᱚᱞᱟ ᱢᱟᱦᱫᱮᱨ ᱠᱚ ᱟᱨ ᱢᱤᱫᱴᱟᱝ ᱠᱚᱲᱟ ᱥᱟᱞᱟᱜ ᱱᱩᱭ ᱥᱟᱹᱜᱟᱹᱭ ᱛᱟᱦᱮᱸ ᱛᱟᱭᱟ᱾ ᱥᱟᱠᱨᱟᱛ ᱡᱚᱢ ᱵᱮᱱ ᱦᱮᱡ ᱞᱮᱱ ᱛᱟᱦᱮᱸᱫ, ᱥᱟᱠᱨᱟᱛ ᱵᱟᱠᱚ ᱮᱢ ᱟᱠᱟᱫ ᱵᱤᱱᱟ ᱥᱮ? ᱦᱳᱭ᱾ ᱥᱟᱠᱨᱟᱛ ᱨᱮ ᱟᱢ ᱵᱟᱵᱟ ᱚᱲᱟᱜ ᱨᱮ ᱠᱩᱞᱤ ᱢᱮᱥᱮ, ᱱᱩᱭ ᱟᱨ ᱢᱤᱫᱴᱟᱝ ᱠᱚᱲᱟ ᱫᱟᱹᱲ ᱠᱟᱜᱼᱟ ᱥᱮ ᱵᱟᱝ? ᱠᱩᱞᱤ ᱢᱮ᱾ ᱠᱷᱟᱹᱞᱤ ᱟᱹᱵᱤᱱ ᱥᱩᱢᱩᱝ ᱫᱚ ᱵᱟᱝ᱾ ᱛᱮᱦᱮᱧ ᱟᱞᱮ ᱞᱮ ᱵᱟᱲᱟᱭ ᱦᱚᱪᱚᱭᱮᱫ ᱢᱮᱭᱟ᱾ ᱥᱟᱠᱨᱟᱛ ᱵᱟᱢ ᱯᱟᱲᱟᱣ ᱞᱮᱭᱟ? ᱵᱟᱲᱟᱭ ᱵᱤᱱ ᱥᱮ ᱵᱟᱝ, ᱦᱚᱞᱟ ᱢᱟᱦᱫᱮᱨ ᱢᱤᱫᱴᱟᱝ ᱠᱚᱲᱟ ᱞᱟᱜᱟ ᱠᱟᱜᱼᱟ ᱞᱮ᱾ ᱱᱩᱭ ᱠᱩᱲᱤ ᱵᱩᱡᱷᱟᱹᱣ ᱛᱮ᱾ ᱫᱟᱞ ᱜᱚᱡ ᱞᱚᱲᱟ ᱢᱮᱭᱟ ᱠᱚᱲᱟ, ᱱᱤᱛᱚᱜ ᱫᱚ ᱟᱫᱚ ᱨᱟᱹᱜᱤ ᱪᱟᱵᱟᱭᱮᱱᱟ ᱞᱮ᱾ ᱞᱚᱜᱚᱱ ᱦᱚᱦᱚ ᱟᱠᱚ ᱢᱮ, ᱦᱤᱡᱩᱜ ᱢᱟᱠᱚ ᱟᱨ ᱵᱟᱠᱷᱟᱱ ᱫᱚ᱾ ଆମେ ଆଖି ଭଗବାନ ଦେଇଛି। ᱮ, ᱱᱩᱭ ᱫᱚ ᱟᱞᱮ ᱪᱤᱱᱦᱟᱹᱣ ᱠᱟᱱ ᱛᱟᱦᱮᱸ ᱜᱮᱭᱟ᱾ ᱦᱟᱯᱮ, ᱦᱟᱯᱮ, ᱦᱟᱯᱮ᱾ ଦୁନିଆଟାକୁ କଣ ଭାବୁଛୁ? What is this? ᱟᱢ ᱱᱚᱰᱮ ᱛᱟᱦᱮᱱ ᱛᱟᱞᱟᱝ ᱢᱮ᱾ ᱱᱤᱛᱚᱜ ᱥᱮᱸᱜᱮᱞ ᱞᱮᱠᱟ ᱠᱚᱲᱟ ᱠᱚ ᱨᱟᱹᱜᱤᱜ ᱠᱟᱱᱟ᱾ ᱱᱤᱭᱟ ᱞᱚᱜᱮ ᱫᱮᱵᱚ᱾ ᱟᱢ ᱡᱚᱢ ᱞᱟᱹᱜᱤᱫ ᱵᱟᱢ ᱵᱟᱲᱟᱭᱟ ᱥᱮ? ᱪᱮᱬᱮ ᱮᱱᱟ᱾ କାକା ଗୋଟେ ବଡ଼ ଲୋକ ପଚାରେ। ᱵᱟᱲᱟᱭ ᱠᱟᱛᱮ ᱟᱢᱮᱢ ᱯᱷᱳᱱ ᱟᱠᱟᱫ ᱱᱤᱡᱚᱜ᱾ ᱚᱱᱟ ᱵᱟᱹᱧ ᱵᱟᱲᱟᱭᱟ᱾ ᱟᱢ ᱡᱟᱶᱟᱭ ᱫᱚ ᱢᱮᱱᱟᱭ᱾ ᱱᱩᱭ ᱟᱢ ᱫᱚ ᱦᱚᱯᱚᱱᱤᱡ ᱠᱷᱟᱹᱛᱤᱨ ᱫᱚ ᱵᱟᱝ ᱢᱟᱨᱠᱚᱥᱚᱜ ᱠᱟᱱ ᱛᱟᱢᱟ, ᱴᱷᱤᱠ ᱜᱮᱭᱟ? ᱦᱮᱸ? ᱵᱟᱹᱦᱩ ᱠᱩᱲᱤ ᱠᱟᱱᱟ᱾ ᱵᱷᱩᱞ ᱟᱠᱟᱫᱼᱟ᱾ ᱮᱱᱛᱮ, ᱟᱢᱮᱢ ᱵᱷᱩᱞ ᱟᱠᱟᱫᱼᱟ, ᱦᱮᱞᱟ᱾ ᱦᱚᱯᱚᱱᱤᱡ ᱠᱷᱟᱹᱛᱤᱨ᱾ ᱮ ᱵᱟᱹᱵᱩ, ᱦᱟᱯᱮ, ᱦᱟᱯᱮ, ᱦᱟᱯᱮ᱾ ᱟᱞᱚᱢ ᱦᱟᱯᱮ, ᱵᱟᱝ, ᱵᱟᱝᱟ᱾ ᱱᱚᱰᱮ ᱮᱠᱵᱟᱨ ᱵᱟᱝᱟ᱾ ᱢᱟᱱᱟᱭ ᱯᱮ ᱫᱚᱠᱚ᱾ ᱢᱟᱱᱟ᱾ ᱠᱩᱞᱤ ᱢᱮᱥᱮ, ᱦᱚᱞᱟ ᱢᱟᱦᱫᱮᱨ ᱢᱤᱫᱴᱟᱝ ᱠᱚᱲᱟ, ᱠᱩᱞᱤ ᱢᱮ, ᱠᱚᱲᱟ, ᱠᱩᱞᱤ ᱢᱮ, ᱦᱚᱞᱟ ᱢᱟᱦᱫᱮᱨ ᱵᱟᱨᱭᱟ ᱠᱚᱲᱟ ᱠᱤᱱ ᱦᱮᱡ ᱮᱱᱟ ᱯᱷᱩᱥᱚᱨ ᱜᱟᱹᱰᱤ ᱛᱮ, ᱠᱩᱞᱤ ᱢᱮᱥᱮ᱾ ᱱᱚᱰᱮ ᱟᱯᱮ ᱪᱮᱫ ᱯᱮ ᱜᱟᱞᱢᱟᱨᱟᱣ ᱫᱟᱲᱮᱭᱟᱜᱼᱟ ᱱᱟᱜ? ᱜᱷᱟᱱᱴᱩ ᱢᱟᱹᱡᱷᱤ ᱵᱟᱵᱟ ᱵᱩᱡᱷᱟᱹᱣᱟ᱾ ᱤᱧ ᱫᱚ ᱠᱩᱞᱤ ᱢᱮ, ᱵᱮᱛᱢᱩᱴᱤ ᱠᱚᱲᱟ ᱱᱟᱜ ᱚᱠᱚᱭ ᱠᱟᱱᱟ? ᱵᱮᱛᱢᱩᱴᱤ ᱠᱚᱲᱟ ᱚᱠᱚᱭ ᱠᱟᱱᱟ? ᱦᱮᱸ? ᱞᱟᱹᱭ ᱫᱚᱠᱚ ᱟᱫᱚ᱾ ᱭᱟ ᱯᱮ ᱵᱮᱱᱟᱣ ᱞᱮᱠᱷᱟᱱ ᱦᱚᱲᱟᱜ ᱧᱤᱫᱟᱹ ᱨᱮᱯᱮ ᱵᱮᱱᱟᱣ ᱠᱮᱭᱟ᱾ ᱱᱩᱠᱤᱱ ᱫᱚ ᱫᱟᱞ ᱜᱚᱡ ᱟᱨ ᱪᱚᱯᱚᱫ ᱜᱤᱰᱤ᱾ ᱟᱨ ᱱᱤᱛᱚᱜ ᱫᱚ ᱱᱚᱰᱮ ᱟᱞᱮ ᱥᱚᱢᱟᱡᱽ ᱨᱮᱫᱚ ᱩᱱᱤᱭᱟᱜ ᱯᱷᱳᱱ ᱠᱷᱟᱱ ᱜᱮ ᱡᱚᱛᱚ ᱩᱰᱩᱠᱚᱜᱼᱟ᱾ ᱡᱚᱛᱚ ᱱᱚᱢᱵᱚᱨ ᱵᱚᱱ ᱪᱮᱠᱟ᱾ ᱱᱩᱠᱤᱱ ᱥᱟᱲᱟ ᱩᱱ ᱡᱩᱨᱤ ᱰᱮᱠᱮ ᱵᱚᱞᱚ ᱠᱮᱫ ᱢᱮᱭᱟ ᱥᱚᱲᱟ ᱵᱚᱫᱢᱟᱥ ᱪᱷᱟᱹᱲᱤ᱾ ᱤᱧ ᱫᱚ ᱵᱟᱹᱦᱩ ᱢᱮᱱᱛᱮᱧ ᱢᱮᱛᱟᱢ ᱠᱟᱱᱟ᱾ ᱟᱞᱮ ᱵᱚᱦᱩᱛ ᱯᱤᱴᱟ ᱦᱚ ᱵᱮᱴᱟ᱾ ᱦᱮᱨᱮᱞ ᱵᱟᱝ ᱡᱩᱴᱟᱹᱣ ᱢᱮᱱᱠᱷᱟᱱ᱾ ᱟᱹᱵᱤᱱ ᱵᱤᱱ ᱞᱟᱹᱭ, ᱟᱹᱵᱤᱱ ᱜᱮ ᱪᱮᱫ ᱪᱚᱝ ᱫᱚ? ᱟᱹᱵᱤᱱ ᱵᱤᱱ ᱞᱟᱹᱭ, ᱟᱹᱵᱤᱱ ᱜᱮ ᱪᱮᱫ ᱪᱚᱝ ᱫᱚ? ᱱᱤᱛᱚᱜ ᱵᱟᱝ ᱵᱩᱡᱷᱟᱹᱜ ᱠᱟᱱᱟ ᱥᱮ? ᱵᱟᱨ ᱯᱮ ᱜᱷᱚᱱᱴᱟ ᱪᱷᱟᱹᱲᱩᱭ ᱠᱟᱱᱟ᱾ ᱪᱟᱥ ᱨᱮ ᱱᱚᱰᱮ ᱵᱟᱫᱽᱫᱷᱚᱛᱟ ᱛᱟᱦᱮᱱ ᱠᱟᱱ ᱛᱟᱦᱮᱸᱫ᱾ ᱠᱚᱛᱷᱟ, ᱠᱚᱛᱷᱟ, ᱵᱤᱪᱟᱨ ᱥᱮᱭᱴᱟ ᱠᱚᱛᱷᱟ᱾ ᱟᱞᱚᱢ ᱫᱟᱞᱮᱭᱟ, ᱩᱱᱤ ᱜᱤᱫᱽᱨᱟᱹ ᱵᱟᱭ ᱟᱸᱡᱚᱢᱟ᱾ ᱡᱳᱨ ᱡᱳᱨ ᱧᱚᱜ ᱞᱟᱹᱭ ᱢᱮ᱾ ᱡᱚᱛᱚ ᱦᱚᱲ ᱠᱚ ᱟᱸᱡᱚᱢ ᱢᱟ᱾ ᱚᱱᱠᱟ ᱨᱚᱲ ᱢᱮ᱾ ᱵᱟᱨᱭᱟ ᱠᱚᱲᱟ ᱠᱤᱱ ᱦᱮᱡ ᱞᱮᱱ ᱛᱟᱦᱮᱸᱫ᱾ ᱟᱞᱚᱢ ᱠᱩᱠᱞᱤᱭᱟ ᱥᱮ᱾ ᱨᱚᱝ ᱱᱚᱢᱵᱚᱨ᱾ ᱪᱮᱫ ᱞᱮᱠᱟ ᱟᱞᱮ ᱫᱚ ᱵᱟᱞᱮ ᱟᱸᱡᱚᱢᱮᱜᱼᱟ᱾ ᱫᱮᱥ ᱫᱤᱥᱩᱣᱟᱹ ᱦᱚᱲ ᱠᱚᱠᱚ ᱦᱮᱡ ᱟᱠᱟᱱ ᱛᱟᱵᱚᱱᱟ, ᱵᱟᱝᱠᱷᱟᱱ ᱫᱚ ᱟᱵᱚᱨᱮᱱ ᱢᱟᱯᱟᱧᱡᱤ ᱠᱚ ᱠᱚ ᱦᱮᱡ ᱟᱠᱟᱱ ᱛᱟᱵᱚᱱᱟ, ᱵᱤᱪᱟᱹᱨᱤᱭᱟᱹ, ᱫᱚᱨᱚᱫᱤᱭᱟᱹ ᱠᱚ, ᱮᱢᱟᱱ ᱛᱮᱢᱟᱱ ᱠᱚ ᱠᱩᱞᱤ ᱠᱩᱯᱞᱤ ᱪᱟᱹᱞᱩ ᱛᱷᱚᱠ ᱨᱮ, ᱡᱟᱦᱟᱸ ᱯᱚᱨᱮ ᱵᱟᱨ ᱦᱚᱲ ᱠᱤᱱ ᱢᱮᱯᱮᱱᱟᱠᱤᱱ, ᱨᱚᱯᱚᱲᱟᱠᱤᱱ, ᱩᱱᱠᱤᱱᱟᱜ ᱤᱫᱤ ᱠᱟᱛᱮ ᱟᱵᱚ ᱞᱩᱛᱩᱨ ᱵᱤᱫ ᱠᱟᱛᱮ ᱟᱵᱚᱱ ᱟᱛᱮᱱᱟᱵᱚᱱ, ᱛᱚᱸᱜᱮᱭᱟᱵᱚᱱ᱾ ᱚᱱᱟ ᱠᱚ ᱵᱷᱤᱛᱤᱨ ᱨᱮ ᱠᱟᱛᱷᱟ ᱫᱚ ᱟᱞᱚᱯᱮ ᱪᱚᱢᱠᱮ ᱛᱟᱵᱚᱱᱟ, ᱵᱟᱝᱠᱷᱟᱱ ᱟᱞᱚᱯᱮ ᱪᱟᱸᱜᱟᱭ ᱛᱟᱵᱚᱱᱟ᱾ ᱛᱚᱵᱮ ᱡᱩᱫᱤ ᱵᱟᱝᱯᱮ ᱟᱸᱡᱚᱢ ᱫᱟᱲᱮᱭᱟᱜ ᱠᱟᱱᱟ, ᱛᱚᱵᱮ ᱡᱟᱦᱟᱸᱭ ᱡᱩᱫᱤ ᱪᱚᱝ ᱮ ᱛᱷᱚᱠ ᱮ ᱠᱩᱠᱞᱤ ᱠᱟᱱᱟ, ᱛᱚᱵᱮ ᱩᱱᱤ ᱫᱟᱣ ᱞᱮ ᱟᱲᱟᱜ ᱟᱭᱟ, ᱛᱚᱵᱮ ᱟᱢᱜᱮ ᱢᱟ ᱠᱩᱞᱤ ᱠᱤᱱ ᱢᱮ, ᱟᱢᱜᱮ ᱚᱱᱟ ᱟᱞᱮ ᱟᱸᱡᱚᱢ ᱦᱚᱪᱚ ᱞᱮᱢ᱾ ᱱᱚᱣᱟ ᱠᱟᱛᱷᱟ ᱵᱚᱱ ᱢᱮᱛᱟᱭᱟ᱾ ᱵᱤᱪᱟᱹᱨ ᱜᱮ, ᱵᱤᱪᱟᱹᱨ ᱜᱮ, ᱵᱤᱪᱟᱹᱨ ᱜᱮ᱾ ᱚᱱᱟ ᱢᱟ ᱮᱱᱟᱝ ᱛᱤᱸᱜᱩ ᱠᱟᱛᱮ ᱞᱤᱧ ᱞᱟᱹᱭ ᱠᱮᱜᱼᱟ ᱚᱱᱟ᱾ ᱟᱡ ᱯᱷᱳᱱ ᱵᱟᱲᱟᱛᱮ ᱤᱧ ᱨᱤᱥᱤᱵᱷ ᱵᱟᱹᱧ ᱫᱚᱦᱚ ᱵᱟᱲᱟ ᱞᱮᱫᱟ᱾ ᱟᱨ ᱦᱚᱞᱟ ᱧᱤᱫᱟᱹ ᱦᱮᱡ ᱟᱠᱟᱱ ᱛᱟᱦᱮᱸᱫ ᱛᱚ᱾ ᱟᱪᱪᱷᱟ, ᱨᱚᱯᱚᱲ ᱫᱚ ᱛᱟᱦᱚᱞᱮ ᱟᱹᱰᱤ ᱫᱤᱱ ᱠᱷᱚᱱᱮᱢ ᱨᱚᱯᱚᱲ ᱠᱟᱱᱟ? ᱦᱳᱭ, ᱟᱨ ᱢᱟᱱᱟ ᱞᱮᱫᱮᱭᱟᱹᱧ, ᱢᱮᱛᱟᱭ ᱠᱟᱹᱱᱟᱹᱧ ᱟᱞᱚᱢ ᱯᱷᱳᱱᱟ, ᱨᱚᱝ ᱱᱚᱢᱵᱚᱨ ᱠᱟᱱᱟ᱾ ᱛᱟᱨᱯᱚᱨᱮ ᱵᱟᱭ ᱟᱸᱡᱚᱢ ᱞᱮᱫ ᱛᱮ ᱯᱷᱳᱱ ᱮᱫᱼᱟᱭ᱾ ᱟᱪᱪᱷᱟ, ᱟᱢᱤᱡ ᱢᱟ ᱦᱚᱲ ᱢᱮᱱᱟᱭᱟ, ᱩᱱᱤ ᱫᱚᱭ ᱛᱟᱦᱮᱸᱜᱼᱟ ᱥᱮ ᱵᱟᱝ? ᱵᱟᱭ᱾ ᱟᱫᱚ ᱚᱠᱟᱛᱮ ᱪᱟᱞᱟᱣ ᱟᱠᱟᱱᱟ? ᱚᱠᱟᱨᱮ ᱮᱱᱮᱡ ᱦᱩᱭᱩᱜ ᱠᱟᱱ ᱛᱟᱦᱮᱸᱫ᱾ ᱵᱟᱝᱟ, ᱵᱟᱝᱟ, ᱚᱱᱮ ᱡᱮ ᱢᱤᱫ ᱪᱟᱸᱫᱚ ᱫᱷᱩᱨᱤ, ᱢᱟᱱᱮ ᱠᱚᱞ ᱟᱢ ᱠᱟᱱ ᱛᱟᱦᱮᱸ ᱠᱟᱱᱟᱭ, ᱚᱱᱟ ᱵᱷᱤᱛᱤᱨ ᱫᱚ ᱟᱢᱤᱡ ᱦᱚᱲ ᱪᱮᱫᱟᱜ ᱵᱟᱢ ᱞᱟᱹᱭ ᱟᱫᱮᱭᱟ ᱱᱚᱣᱟ ᱠᱟᱛᱷᱟ? ᱵᱟᱲᱟᱭ ᱜᱮᱭᱟ, ᱢᱟᱱᱟ ᱟᱠᱟᱫᱮ᱾ ᱮᱱᱛᱮ ᱨᱮᱦᱚᱸ ᱵᱟᱭ ᱵᱟᱛᱟᱣ ᱟᱠᱟᱫᱼᱟ, ᱦᱮᱡ ᱟᱠᱟᱱᱟᱭ᱾ ᱚ, ᱛᱟᱯᱚᱨᱮ ᱪᱮᱫ, ᱚᱠᱟ ᱨᱮᱵᱤᱱ ᱧᱟᱯᱟᱢ ᱮᱱᱟ, ᱪᱮᱫ ᱠᱟᱛᱷᱟ? ᱯᱷᱳᱱ ᱛᱮᱢᱟᱵᱤᱱ ᱨᱚᱯᱚᱲᱮᱱᱟ, ᱚᱠᱟ ᱨᱮᱵᱤᱱ ᱧᱟᱯᱟᱢ ᱮᱱᱟ? ᱚᱠᱟ ᱨᱮᱠᱚ ᱧᱟᱢ ᱠᱮᱫ ᱵᱤᱱ ᱛᱮ ᱱᱩᱠᱩ ᱠᱚ ᱥᱟᱵ ᱠᱮᱫ ᱵᱤᱱᱟ? ᱟᱢ ᱪᱮᱫᱟᱜ ᱮᱢ ᱚᱰᱚᱠ ᱮᱱᱟ? ᱤᱧ ᱥᱟᱨ ᱮ ᱠᱚᱞ ᱞᱮᱫᱼᱟ, ᱛᱟᱨᱯᱚᱨᱮ ᱢᱮᱛᱟᱭ ᱠᱟᱹᱱᱟᱹᱧ ᱟᱞᱚᱢ ᱠᱚᱞᱟ᱾ ᱤᱧ ᱫᱚ ᱵᱟᱹᱧ ᱚᱰᱚᱠ ᱫᱟᱲᱮᱭᱟᱜᱼᱟ, ᱚᱱᱟ ᱡᱩᱫᱤ ᱵᱟᱢ ᱚᱰᱚᱠᱚᱜ ᱠᱷᱟᱱ ᱚᱲᱟᱜ ᱤᱧ ᱥᱮᱴᱮᱨᱚᱜᱼᱟ᱾ ᱚᱱᱟ ᱫᱚ ᱛᱤᱱᱟᱹᱝ ᱵᱮᱲᱟ? ᱡᱚᱛᱚᱣᱟᱜ ᱰᱤᱴᱮᱞ ᱞᱟᱹᱭ ᱢᱮ᱾ ᱟᱹᱭᱩᱵ 8ᱴᱟ᱾ ᱛᱟᱦᱞᱮ ᱚᱸᱰᱮ ᱠᱚ ᱧᱟᱢ ᱠᱮᱫ ᱵᱤᱱᱟ ᱵᱟᱦᱨᱮ ᱨᱮᱜᱮ? ᱛᱤᱱ ᱡᱷᱟᱹᱞ ᱚᱱᱟ ᱫᱚ? ᱯᱤᱸᱰᱟᱹ ᱯᱟᱦᱴᱟ᱾ ᱦᱳᱭ᱾ ᱴᱷᱤᱠ ᱜᱮᱭᱟ, ᱡᱟᱦᱳᱠ, ᱥᱚᱲᱚᱠ ᱦᱟᱱᱟ ᱥᱟᱦᱟ ᱞᱟᱹᱭ ᱠᱮᱫ, ᱢᱟᱱᱮ ᱠᱤᱪᱷᱩ ᱱᱟᱜ ᱴᱷᱤᱠ ᱜᱮᱭᱟ, ᱛᱟᱦᱮᱱ ᱜᱮᱭᱟ, ᱴᱷᱤᱠ ᱜᱮᱭᱟ, ᱚᱱᱟ ᱥᱚᱲᱚᱠ ᱦᱟᱱᱟ ᱥᱟᱦᱟ ᱡᱮᱦᱮᱛᱩ ᱱᱟᱜ᱾ ᱚ, ᱴᱷᱤᱠ ᱜᱮᱭᱟ᱾ ᱚᱸᱰᱮ ᱠᱚ ᱧᱟᱢ ᱠᱮᱫ ᱵᱤᱱ ᱛᱮ? ᱡᱟᱦᱟᱸ ᱠᱚ ᱧᱟᱢ ᱠᱮᱫ ᱵᱤᱱᱟ ᱥᱮ ᱚᱸᱰᱮ ᱠᱚ ᱧᱟᱢ ᱠᱮᱫ ᱵᱤᱱᱟ? ᱟᱫᱚ? ᱟᱫᱚ ᱚᱲᱟᱜ ᱠᱚ ᱟᱹᱜᱩ ᱠᱮᱫ ᱵᱤᱱᱟ? ᱟᱫᱚ ᱠᱩᱞᱤ ᱵᱟᱲᱟ ᱠᱮᱫ ᱵᱤᱱᱟ ᱠᱚ? ᱪᱮᱫ ᱵᱤᱱ ᱞᱟᱹᱭ ᱠᱮᱫᱼᱟ? ᱪᱮᱫ ᱟᱫᱚᱢ ᱞᱟᱹᱭᱮᱫ ᱠᱚᱣᱟ ᱱᱩᱠᱩ ᱟᱢ ᱵᱟᱵᱟ ᱛᱟᱠᱚ, ᱦᱚᱧᱦᱟᱨ ᱢᱮᱰᱟᱢ ᱛᱟᱠᱚ? ᱢᱮᱛᱟ ᱠᱚ ᱠᱟᱹᱱᱟᱹᱧ ᱨᱚᱝ ᱱᱚᱢᱵᱚᱨ ᱠᱟᱱᱟ, ᱩᱱᱤ ᱫᱚ ᱵᱟᱨ ᱵᱟᱨᱤᱧ ᱢᱟᱱᱟᱭᱮ ᱠᱟᱱᱟ, ᱟᱨᱦᱚᱸ ᱯᱷᱳᱱᱮᱫ ᱜᱮᱭᱟ᱾ ᱚᱱᱟ ᱢᱟ ᱴᱷᱤᱠ ᱜᱮᱭᱟ ᱵᱤᱴᱤ, ᱚᱱᱟ ᱫᱚ ᱵᱮᱥ ᱜᱮ ᱠᱟᱱᱟ᱾ ᱵᱟᱵᱟ ᱛᱟᱠᱚ ᱦᱚᱸ ᱦᱩᱱᱟᱹᱝ ᱢᱮᱛᱟ ᱠᱚᱜᱮᱭᱟ, ᱢᱟ ᱪᱮᱫ ᱵᱚᱱ ᱪᱤᱠᱟᱹ ᱟᱠᱟᱫᱼᱟ, ᱵᱟᱝᱠᱷᱟᱱ ᱪᱮᱫ ᱠᱚ ᱪᱤᱠᱟᱹᱭᱟᱵᱚᱱ, ᱟᱫᱚ ᱚᱱᱟ ᱫᱚ ᱠᱤᱪᱷᱩ ᱵᱚᱱ ᱛᱚᱸᱜᱮ ᱦᱟᱛᱟᱲ ᱠᱟᱜᱼᱟ, ᱴᱷᱟᱹᱣᱠᱟᱹ ᱦᱟᱛᱟᱲ ᱠᱟᱜᱼᱟ ᱵᱚᱱ, ᱛᱟᱭᱚᱢ ᱛᱮᱵᱚᱱ ᱜᱚᱴᱟᱭᱟ᱾ ᱢᱤᱢᱤᱫᱴᱟᱝ ᱛᱮ ᱢᱤᱢᱤᱫᱴᱟᱝ ᱛᱷᱚᱠ ᱵᱚᱱ ᱥᱮᱴᱮᱨᱟ᱾ ᱛᱚᱵᱮ ᱨᱤᱱᱤᱡ ᱡᱮ ᱱᱩᱭ ᱫᱚ ᱟᱞᱮ ᱯᱟᱦᱴᱟ ᱨᱤᱱᱤᱡ ᱡᱟᱦᱟᱸ ᱯᱷᱚᱲᱚ ᱨᱮ ᱮᱢ ᱟᱠᱟᱫᱮᱭᱟᱞᱮ, ᱜᱚᱝ ᱟᱠᱟᱫᱮᱭᱟᱞᱮ, ᱩᱱᱤᱭᱟᱜ ᱞᱮ ᱠᱟᱛᱷᱟ ᱟᱠᱟᱫᱼᱟ, ᱵᱤᱪᱟᱹᱨ ᱫᱚᱨᱵᱟᱨ ᱟᱠᱟᱫᱼᱟ ᱞᱮ, ᱟᱨ ᱱᱚᱰᱮ ᱞᱮ ᱮᱢ ᱟᱠᱟᱫᱮᱭᱟ, ᱢᱟᱱᱮ ᱫᱚ ᱱᱟᱣᱟᱰᱤ ᱜᱚᱨᱟᱢ ᱯᱟᱦᱴᱟ ᱨᱤᱱᱤᱡ ᱠᱟᱛᱷᱟ ᱜᱮ ᱩᱱᱤ ᱫᱚ ᱟᱡ ᱜᱮ ᱢᱟᱹᱡᱷᱤ ᱵᱟᱵᱟ ᱜᱮ ᱡᱟᱦᱟᱸᱭ ᱪᱤᱠᱟᱹᱭᱟ, ᱪᱤᱠᱟᱹᱭᱟ ᱢᱮᱱᱛᱮ ᱟᱡ ᱵᱚᱴᱯᱷᱮᱨᱟ ᱢᱟᱹᱡᱷᱤ ᱵᱟᱵᱟ ᱱᱟᱣᱟᱰᱤ ᱢᱟᱹᱡᱷᱤ ᱵᱟᱵᱟ ᱴᱷᱮᱱ ᱪᱟᱞ ᱮᱫᱟᱭ ᱠᱟᱛᱷᱟ᱾ ᱛᱚ ᱚᱱᱟ ᱤᱫᱤ ᱠᱟᱛᱮ ᱛᱚᱵᱮ ᱱᱤᱛᱚᱜ ᱚᱱᱟ ᱪᱟᱞ ᱥᱟᱶᱛᱮ ᱟᱵᱚ ᱱᱩᱭ ᱱᱟᱣᱟᱰᱤ ᱜᱚᱨᱟᱢ ᱨᱤᱱᱤᱡ ᱢᱟᱹᱡᱷᱤ ᱵᱟᱵᱟ ᱩᱱᱤ ᱟᱨ ᱵᱟᱝ ᱟᱥᱟᱢᱤ ᱡᱟᱦᱟᱸᱭ ᱛᱮᱦᱮᱧ ᱡᱟᱦᱟᱸᱭ ᱚᱲᱟᱜ ᱨᱮ ᱛᱮᱦᱮᱧ ᱠᱤᱢᱤᱱ ᱟᱠᱟᱱᱟ ᱵᱟᱝᱠᱷᱟᱱ ᱵᱟᱹᱦᱩ ᱟᱠᱟᱱᱟᱭ, ᱱᱩᱠᱩ ᱵᱚᱱ ᱠᱟᱛᱷᱟ ᱠᱚᱣᱟ ᱛᱮᱦᱮᱧ᱾ ᱦᱳᱭ, ᱱᱩᱠᱩ ᱠᱚ ᱠᱟᱛᱷᱟ ᱠᱚᱣᱟ᱾ ᱠᱟᱛᱷᱟ ᱠᱚᱣᱟ᱾ ᱱᱤᱛᱚᱜ ᱦᱟᱹᱱᱤ ᱫᱚ ᱱᱚᱰᱮ ᱱᱩᱠᱤᱱᱟᱜ ᱠᱟᱛᱷᱟ ᱤᱫᱤ ᱠᱟᱛᱮ ᱟᱵᱚ ᱪᱮᱫ ᱵᱚᱱ ᱪᱤᱠᱟᱹᱭᱟ, ᱪᱮᱫ ᱵᱚᱱ ᱡᱩᱲᱩᱱᱟ, ᱚᱠᱟ ᱞᱮᱠᱟ ᱵᱚᱱ ᱛᱷᱚᱠᱟ, ᱚᱠᱟ ᱞᱮᱠᱟ ᱵᱚᱱ ᱯᱷᱮᱡᱟ ᱵᱚᱱ, ᱱᱚᱣᱟ ᱵᱚᱱ ᱠᱟᱛᱷᱟᱭᱟ᱾ ᱱᱚᱣᱟ ᱞᱮᱠᱟᱛᱮ ᱠᱟᱛᱷᱟ ᱵᱚᱱ ᱚᱰᱚᱠᱟ ᱱᱤᱛᱚᱜ ᱫᱚ᱾ ᱦᱮᱸ, ᱵᱤᱪᱟᱹᱨ ᱜᱮ᱾ ᱛᱟᱯᱚᱨᱮ ᱤᱱᱟᱹ ᱛᱟᱭᱚᱢ ᱚᱠᱟ ᱥᱮᱱ ᱪᱟᱞᱟᱜᱼᱟ, ᱚᱱᱛᱮ ᱵᱚᱱ ᱥᱟᱺᱜᱤᱧᱟ ᱱᱟᱦᱟᱜ᱾ ᱦᱟᱱᱠᱩ, ᱦᱟᱹᱱᱤ ᱫᱚ ᱱᱩᱠᱩ ᱜᱩᱯᱤ ᱮᱢ ᱟᱠᱟᱫ ᱠᱚᱣᱟ᱾ ᱟᱨ ᱵᱤᱪᱟᱹᱨ ᱜᱮ ᱵᱟᱝ᱾ ᱮᱠᱫᱚᱢ ᱩᱰᱩᱠ ᱮᱱᱟ᱾ ᱢᱤᱫ ᱫᱤᱱ ᱞᱟᱹᱜᱤᱫ ᱠᱚ ᱧᱮᱞ ᱟᱠᱟᱫ ᱢᱮᱭᱟ ᱥᱮ ᱢᱟᱲᱟᱝ ᱠᱷᱚᱱ ᱠᱚ ᱧᱮᱞ ᱟᱠᱟᱫ ᱢᱮᱭᱟ? ᱟᱨ ᱠᱚ ᱥᱟᱵ ᱟᱠᱟᱫ ᱢᱮᱭᱟ ᱥᱮ ᱟᱹᱛᱷᱟᱹᱲᱤ ᱱᱚᱝᱠᱟ ᱠᱚ ᱥᱟᱵᱮᱫ ᱠᱚᱣᱟ, ᱡᱟᱦᱟᱸᱭ ᱠᱚᱠᱚ ᱨᱚᱯᱚᱲ ᱠᱟᱱᱟ ᱩᱱᱠᱩ ᱠᱚ ᱥᱟᱵᱮᱫ ᱠᱚᱣᱟ? ᱟᱢ ᱴᱷᱤᱠ ᱧᱚᱜ ᱞᱟᱹᱭ ᱢᱮ, ᱡᱟᱦᱟᱸᱢ ᱞᱟᱹᱭᱟ ᱥᱟᱹᱨᱤ ᱠᱟᱛᱷᱟ ᱞᱟᱹᱭ ᱢᱮ᱾ ᱦᱳᱭ᱾ ᱱᱚᱰᱮᱢ ᱨᱚᱦᱚᱭᱚᱜ ᱠᱷᱟᱱ ᱱᱚᱰᱮᱢ ᱨᱚᱦᱚᱭᱚᱜᱼᱟ, ᱵᱟᱠᱷᱟᱱ ᱦᱟᱸᱰᱮᱢ ᱨᱚᱦᱚᱭᱚᱜ ᱠᱷᱟᱱ ᱦᱟᱸᱰᱮᱢ ᱨᱚᱦᱚᱭᱚᱜᱼᱟ᱾ ᱦᱳᱭ, ᱴᱷᱤᱠ ᱞᱟᱹᱭ ᱢᱮ, ᱥᱟᱹᱨᱤ ᱠᱟᱛᱷᱟ ᱞᱟᱹᱭ ᱢᱮ᱾ ᱟᱢ ᱴᱷᱮᱱ ᱠᱟᱛᱷᱟ ᱞᱮ ᱪᱟᱵᱟ ᱞᱮᱠᱷᱟᱱ ᱫᱚ ᱱᱤᱛᱚᱜ ᱟᱞᱮ ᱵᱟᱵᱟ ᱵᱟᱞᱮ ᱨᱚᱯᱚᱲᱟ᱾ ᱦᱮᱸ᱾ ᱤᱱᱟᱹᱜ ᱜᱷᱟᱹᱲᱤᱡ ᱪᱮᱫᱟᱜ ᱯᱮ ᱛᱟᱦᱮᱸ ᱠᱚᱜᱼᱟ ᱟᱯᱮ? ᱠᱟᱛᱷᱟ ᱢᱟ ᱚᱱᱟ ᱜᱮ᱾ ᱟᱢᱟᱜ ᱟᱥᱟ ᱛᱟᱢ ᱪᱮᱫ? ᱨᱚᱝ ᱱᱚᱢᱵᱚᱨ ᱛᱟᱢ ᱥᱟᱹᱜᱩᱱ ᱥᱮ ᱡᱟᱦᱟᱱᱟᱜ ᱟᱭᱳ ᱵᱟᱵᱟ ᱠᱟᱛᱮ ᱚᱠᱟᱢ ᱥᱟᱹᱜᱩᱱ ᱞᱮᱱᱟ ᱚᱱᱟ ᱜᱮ ᱥᱟᱹᱜᱩᱱ ᱛᱟᱢ? ᱤᱱᱟᱹ ᱠᱟᱛᱷᱟ ᱞᱟᱹᱭ ᱧᱚᱜ ᱞᱮᱢ, ᱟᱫᱚ ᱱᱟᱦᱟᱜ ᱞᱮ ᱜᱟᱞᱢᱟᱨᱟᱣ, ᱟᱞᱮ ᱞᱮ ᱠᱟᱛᱷᱟᱭᱮᱱᱟ᱾ ᱮ ᱵᱟᱝᱟ, ᱵᱟᱢ ᱠᱩᱞᱤ ᱠᱚᱣᱟ᱾ ᱮᱱᱟᱝ ᱫᱚ ᱮᱸᱜᱟᱢ ᱯᱮ᱾ ᱢᱟ, ᱪᱮᱫ ᱵᱤᱱ ᱟᱸᱡᱚᱢ ᱠᱮᱫᱟ, ᱚᱱᱟ ᱜᱮ ᱞᱟᱹᱭ ᱵᱤᱱ᱾ ᱦᱳᱭ, ᱪᱮᱫ ᱵᱤᱱ ᱟᱸᱡᱚᱢ ᱠᱮᱫᱟ? ᱦᱳᱭ, ᱦᱳᱭ, ᱦᱳᱭ᱾ ᱱᱚᱰᱮ᱾ ᱱᱚᱰᱮ ᱜᱮᱵᱚᱱ ᱥᱚᱝᱥᱟᱨᱟ ᱵᱟᱝ? ᱚᱱᱟ ᱦᱚᱸ ᱪᱚᱨᱚᱠ ᱠᱟᱛᱷᱟ ᱜᱮ᱾ ᱪᱚᱨᱚᱠ ᱠᱟᱛᱷᱟ ᱜᱮ, ᱟᱨ ᱪᱮᱫ ᱵᱤᱱ ᱞᱟᱹᱭᱟ? ᱛᱚ ᱱᱚᱜᱼᱚᱭ ᱡᱮ ᱟᱹᱵᱤᱱ ᱟᱹᱵᱤᱱᱟᱜ ᱠᱟᱛᱷᱟ ᱨᱮᱜᱮ ᱵᱤᱱ ᱞᱟᱹᱭ ᱠᱮᱜᱼᱟ, ᱵᱟᱨ ᱵᱟᱨ ᱨᱚᱝ ᱱᱚᱢᱵᱚᱨ ᱛᱮ ᱯᱷᱳᱱ ᱠᱷᱟᱹᱛᱤᱨ ᱟᱹᱵᱤᱱ ᱵᱤᱱ ᱩᱰᱩᱠ ᱮᱱᱟ᱾ ᱩᱰᱩᱠ ᱠᱟᱛᱮ ᱚᱸᱰᱮ ᱡᱮ ᱵᱟᱦᱨᱮ ᱥᱮᱱ ᱨᱮ ᱠᱚ ᱧᱮᱞ ᱠᱮᱫ ᱵᱤᱱᱟ, ᱛᱚ ᱧᱮᱞ ᱠᱟᱛᱮ ᱡᱟᱦᱟᱸᱭ ᱠᱚᱠᱚ ᱧᱮᱞ ᱟᱠᱟᱫ ᱵᱤᱱᱟ, ᱩᱱᱠᱩ ᱪᱮᱫ ᱞᱮᱠᱟ ᱠᱚ ᱧᱮᱞ ᱠᱟᱜ, ᱪᱮᱫ ᱞᱮᱠᱟ ᱵᱟᱠᱚ ᱧᱮᱞ ᱠᱟᱜ, ᱩᱱᱠᱩ ᱵᱤᱱ ᱠᱩᱞᱤ ᱠᱚᱣᱟ, ᱤᱱᱟᱹ ᱦᱩᱱᱟᱹᱝ ᱯᱟᱹᱛᱭᱟᱹᱜᱼᱟ᱾ ᱥᱟᱥᱟᱵ ᱠᱚ ᱡᱟᱦᱟᱸᱭ ᱠᱚ ᱢᱮᱱᱟᱜ ᱠᱚᱣᱟ, ᱩᱱᱠᱩ ᱫᱚ ᱟᱹᱵᱤᱱ ᱫᱚᱠᱚ ᱛᱟᱲᱟᱜᱟᱫ ᱵᱤᱱ ᱥᱮ ᱪᱮᱫ ᱠᱚ ᱨᱟᱹᱜᱤᱭᱟᱫ ᱵᱤᱱ ᱛᱟᱦᱮᱸᱫ ᱥᱮ ᱱᱚᱝᱠᱟ ᱠᱚ ᱪᱮᱫ ᱠᱷᱟᱹᱛᱤᱨ ᱠᱚ ᱥᱟᱵ ᱠᱮᱫ ᱵᱤᱱᱟ? ᱚᱸᱰᱮ ᱵᱤᱱ ᱠᱩᱞᱤ ᱠᱚᱣᱟ᱾ ᱡᱩᱫᱤ ᱟᱹᱵᱤᱱ ᱱᱚᱰᱮ ᱵᱤᱱ ᱥᱚᱝᱥᱟᱨ ᱠᱷᱟᱱ ᱢᱟ ᱚᱱᱟ ᱮᱴᱟᱜ ᱥᱮᱫ ᱢᱟ ᱵᱟᱹᱵᱤᱱ ᱜᱚᱛᱤ ᱠᱮᱭᱟ ᱥᱮ, ᱵᱟᱹᱵᱤᱱ ᱛᱟᱲᱟᱢ ᱠᱮᱭᱟ᱾ ᱦᱳᱭ᱾ ᱮᱠᱫᱚᱢ ᱴᱷᱤᱠ ᱟᱪᱷᱮ᱾ ᱞᱟᱭᱤᱱ, ᱞᱟᱭᱤᱱ ᱴᱷᱤᱠ ᱟᱪᱷᱮ᱾ ᱩᱱᱠᱩ ᱵᱚᱱ ᱠᱩᱞᱤ ᱠᱚᱣᱟ, ᱩᱱᱠᱩ ᱵᱚᱱ ᱠᱩᱞᱤ ᱞᱮᱠᱚ ᱠᱷᱟᱱ ᱛᱚᱵᱮᱱᱟ ᱠᱟᱛᱷᱟ ᱵᱟᱲᱟᱭᱚᱜᱼᱟ᱾ ᱟᱹᱵᱤᱱ ᱱᱚᱰᱮ ᱵᱤᱱ ᱥᱚᱝᱥᱟᱨ ᱥᱮ ᱵᱟᱹᱵᱤᱱ ᱥᱚᱝᱥᱟᱨᱟ, ᱵᱟᱠᱷᱟᱱ ᱱᱚᱰᱮ ᱫᱚ ᱟᱹᱵᱤᱱ ᱫᱚ ᱟᱞᱮ ᱫᱚ ᱢᱮᱫ ᱵᱤᱱ ᱪᱩᱵᱟᱹᱜᱮᱫ ᱞᱮᱭᱟ᱾ ᱟᱹᱞᱤᱧᱟᱜ ᱢᱮᱱ ᱫᱚ᱾